ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱠᱞᱤᱯ ᱨᱮᱭᱟᱜ ᱧᱩᱛᱩᱢ ᱫᱚᱠᱚ ᱚᱞ ᱠᱟᱫ ᱛᱟᱵᱚᱱᱟ ᱞᱟᱞ ᱢᱤᱴᱷᱟ ᱵᱟᱡᱟᱨ ᱴᱤᱡᱟᱨ ᱵᱷᱤᱰᱤᱭᱳ ᱠᱟᱱᱟ᱾ ᱟᱨ ᱱᱤᱭᱟᱹ ᱫᱚ ᱥᱴᱟᱨ ᱨᱮ ᱠᱟᱹᱢᱤ ᱠᱟᱫ ᱛᱟᱵᱚᱱᱟ ᱜᱮᱱ ᱵᱷᱟᱭ ᱥᱟᱶᱛᱮ ᱟᱞᱤᱥᱟ ᱦᱮᱢᱵᱨᱚᱢ᱾ ᱟᱨ ᱥᱤᱝᱜᱟᱨ ᱫᱚ ᱮᱢ ᱠᱟᱫ ᱛᱟᱵᱚᱱᱟ ᱱᱤᱨᱢᱚᱞ 2, ᱟᱨ ᱞᱤᱨᱤᱥᱤᱥᱴ ᱨᱮᱫᱚ ᱢᱮᱱᱟᱭ ᱛᱟᱵᱚᱱᱟ ᱱᱤᱨᱢᱚᱞ 2 ᱜᱮ, ᱟᱨ ᱢᱤᱭᱩᱡᱤᱠ ᱫᱚ ᱮᱢ ᱠᱟᱫ ᱛᱟᱵᱚᱱᱟ CS brother, ᱟᱨ ᱰᱟᱭᱨᱮᱠᱴᱚᱨ ᱫᱚ ᱠᱟᱱ ᱛᱟᱵᱚᱱᱟ DX Alex, ᱟᱨ ᱮᱥᱤᱥᱴᱮᱱᱴ ᱰᱟᱭᱨᱮᱠᱴᱚᱨ ᱫᱚ ᱠᱟᱱ ᱛᱟᱵᱚᱱᱟ ᱵᱤᱨᱟᱡᱽ ᱨᱟᱡᱽ, ᱟᱨ ᱠᱳᱨᱤᱭᱳᱜᱨᱟᱯᱷᱟᱨ ᱫᱚ ᱢᱮᱱᱟᱭ ᱛᱟᱵᱚᱱᱟ ᱟᱞᱤᱥᱟ ᱦᱮᱢᱵᱨᱚᱢ, ᱟᱨ ᱯᱨᱚᱰᱭᱩᱥᱟᱨ ᱞᱮᱠᱟ ᱫᱚ ᱢᱮᱱᱟᱭ ᱛᱟᱵᱚᱱᱟ ᱚᱧᱡᱚᱞᱤ ᱵᱟᱥᱠᱮ, ᱟᱨ ᱰᱚᱵ ᱥᱟᱹᱨᱤ ᱨᱮᱫᱚ ᱢᱮᱱᱟᱭ ᱛᱟᱵᱚᱱᱟ ᱤᱯᱤᱞ ᱯᱷᱳᱴᱳ ᱥᱴᱩᱰᱤᱭᱳ ᱥᱮᱫ ᱠᱷᱚᱱ, ᱟᱨ ᱮᱰᱤᱴ ᱠᱟᱫ ᱛᱟᱵᱚᱱᱟ ᱱᱤᱭᱟᱹ ᱫᱚ ᱥᱟᱹᱨᱤ ᱤᱯᱤᱞ ᱯᱷᱳᱴᱳ ᱥᱴᱩᱰᱤᱭᱳ ᱠᱷᱚᱱ ᱜᱮ᱾ ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵ ᱪᱮᱱᱮᱞ GN ᱵᱷᱟᱭ ᱚᱯᱷᱤᱥᱤᱭᱟᱞ ᱭᱩᱴᱩᱵ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱵᱟᱱᱟᱨ ᱵᱷᱤᱰᱤᱭᱳ ᱨᱮᱭᱟᱜ ᱞᱤᱝᱠ, ᱛᱚ ᱰᱤᱥᱠᱨᱤᱯᱥᱚᱱ ᱞᱟᱛᱟᱨ ᱨᱮ ᱪᱮᱠ ᱟᱣᱩᱴ ᱠᱟᱛᱮ ᱛᱚ ᱵᱷᱤᱰᱤᱭᱳ ᱯᱮ ᱧᱮᱞ ᱫᱟᱲᱮᱭᱟᱜᱼᱟ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱠᱚᱣᱟ᱾ ᱢᱟ ᱛᱚᱵᱮ ᱛᱮᱦᱮᱧᱟᱜ ᱟᱯᱰᱮᱴ ᱵᱷᱤᱰᱤᱭᱳ ᱫᱚ ᱱᱚᱝᱠᱟ ᱜᱮᱵᱚᱱ ᱧᱟᱯᱟᱢᱚᱜ ᱠᱟᱱᱟ ᱟᱨᱦᱚᱸ ᱱᱟᱣᱟᱱᱟᱜ ᱟᱯᱰᱮᱴ ᱵᱷᱤᱰᱤᱭᱳ ᱨᱮ᱾ ᱡᱚᱛᱚ ᱜᱮ ᱡᱚᱦᱟᱨ ᱟᱨ ᱵᱟᱭ᱾ ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ, ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ, ᱟᱢ ᱞᱟᱹᱜᱤᱫ ᱮ ᱠᱩᱲᱤ, ᱟᱢ ᱞᱟᱹᱜᱤᱫ ᱮ ᱠᱩᱲᱤᱧ ᱫᱟᱬᱟ ᱟᱠᱟᱫ᱾ ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ, ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ, ᱟᱢ ᱞᱟᱹᱜᱤᱫ ᱮ ᱠᱩᱲᱤ, ᱟᱢ ᱞᱟᱹᱜᱤᱫ ᱮ ᱠᱩᱲᱤᱧ ᱫᱟᱬᱟ ᱟᱠᱟᱫ᱾ ᱨᱩᱣᱟᱹᱲᱚᱜ ᱠᱟ, ᱦᱟᱭ, ᱨᱩᱣᱟᱹᱲᱚᱜ ᱠᱟ᱾ ᱞᱮᱜᱮ ᱞᱮᱜᱮ ᱛᱟᱲᱟᱢ ᱯᱤᱪᱷᱩ ᱰᱟᱸᱰᱟ ᱦᱤᱞᱟᱹᱜ ᱛᱟᱢ, ᱦᱟᱭ, ᱰᱟᱸᱰᱟ ᱦᱤᱞᱟᱹᱜ ᱛᱟᱢ᱾ ᱮ ᱦᱟᱱᱛᱮᱢ ᱠᱚᱭᱚᱜᱟ, ᱮ ᱦᱟᱱᱛᱮᱢ ᱠᱚᱭᱚᱜᱟ, ᱟᱢ ᱧᱮᱞᱛᱮ ᱤᱧᱟᱹᱜ ᱢᱚᱱᱮ ᱢᱟ ᱞᱟᱯ ᱞᱟᱯᱚᱜ ᱠᱟᱱ, ᱦᱟᱭ, ᱞᱟᱯ ᱞᱟᱯᱚᱜ ᱠᱟᱱ᱾ ᱫᱮᱞᱟ ᱜᱟᱛᱮ ᱟᱢ ᱦᱤᱡᱩᱜ ᱢᱮ ᱤᱧᱟᱹᱜ ᱠᱚᱞᱮ ᱨᱮ, ᱤᱧ ᱫᱚᱧ ᱫᱚᱦᱚ ᱠᱟᱢ ᱟᱢ ᱫᱚ ᱢᱤᱨᱩ ᱞᱮᱠᱟ, ᱢᱤᱨᱩ ᱞᱮᱠᱟ, ᱢᱤᱨᱩ ᱞᱮᱠᱟ, ᱢᱤᱨᱩ ᱞᱮᱠᱟ, ᱢᱤᱨᱩ ᱞᱮᱠᱟ᱾ ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ, ᱮᱥᱠᱟᱨ ᱚᱠᱛᱮ ᱨᱮ ᱞᱟᱞᱢᱟᱹᱴᱤᱭᱟᱹ ᱵᱟᱡᱟᱨ ᱨᱮ᱾